ᱥᱟᱹᱜᱩᱱ ᱥᱮᱛᱟᱜ ᱥᱟᱱᱟᱢ ᱠᱚᱜᱮ᱾ ᱛᱮᱦᱮᱧ ᱦᱩᱭᱩᱜ ᱠᱟᱱᱟ 29 ᱢᱟᱨᱪ 2025 ᱟᱨ ᱤᱧ ᱵᱮᱨᱮᱫ ᱛᱚᱨᱟᱧ ᱮᱦᱚᱵ ᱠᱮᱫ ᱛᱟᱵᱚᱱᱟ ᱟᱵᱚᱱᱟᱜ ᱡᱚᱜ ᱡᱷᱟᱲ ᱠᱟᱹᱢᱤ᱾ ᱛᱚ ᱡᱚᱜ ᱡᱷᱟᱲ ᱠᱟᱹᱢᱤ ᱠᱚ ᱪᱟᱵᱟ ᱵᱟᱲᱟ ᱠᱟᱛᱮ ᱜᱩᱨᱤᱡ ᱦᱟᱞᱟᱝ ᱦᱩᱭᱩᱜ ᱠᱟᱱᱟ᱾ ᱟᱨ ᱡᱷᱚᱛᱚ ᱰᱟᱹᱝᱨᱤᱧ ᱩᱰᱩᱠ ᱪᱟᱵᱟ ᱟᱠᱟᱫ ᱠᱚᱣᱟ᱾ ᱱᱩᱭ ᱫᱚ ᱢᱤᱦᱩ ᱢᱮᱱᱟᱭ ᱠᱷᱟᱹᱛᱤᱨ ᱵᱟᱹᱧ ᱩᱰᱩᱠ ᱮ ᱠᱟᱱᱟ, ᱵᱟᱦᱨᱮ ᱨᱮ ᱜᱟᱹᱰᱤ ᱠᱚ ᱦᱤᱡᱩᱜ ᱠᱟᱱᱟ, ᱫᱟᱹᱲ ᱟᱹᱪᱩᱨᱚᱜᱼᱟᱭ᱾ ᱟᱨ ᱦᱮᱡ ᱠᱟᱛᱮᱧ ᱧᱮᱞᱮᱫ ᱠᱟᱱᱟ ᱵᱤᱴᱤ ᱟᱨ ᱵᱤᱴᱤ ᱟᱡ ᱵᱟᱵᱟ ᱫᱚ ᱟᱹᱣᱨᱤ ᱠᱤᱱ ᱵᱮᱨᱮᱫᱚᱜᱼᱟ᱾ ᱛᱚ ᱵᱤᱴᱤᱧ ᱜᱚᱦᱚᱲ ᱵᱮᱨᱮᱫ ᱠᱮᱫᱮ ᱛᱮ ᱩᱱᱤ ᱫᱟᱹᱛᱟᱹᱱᱤ ᱞᱟᱹᱜᱤᱫ ᱤᱧ ᱫᱩᱲᱩᱵ ᱠᱟᱫᱮᱭᱟ ᱟᱨ ᱤᱧ ᱦᱮᱡ ᱠᱟᱛᱮ ᱵᱤᱴᱤ ᱞᱟᱹᱜᱤᱫ ᱥᱩᱡᱤᱧ ᱵᱮᱱᱟᱣ ᱠᱮᱜᱼᱟ᱾ ᱛᱚ ᱥᱩᱡᱤ ᱠᱚ ᱤᱥᱤᱱ ᱵᱟᱲᱟ ᱠᱮᱫ ᱛᱤᱧ ᱵᱤᱴᱤ ᱦᱚᱸᱭ ᱫᱟᱹᱛᱟᱹᱱᱤ ᱦᱩᱭᱱᱟ ᱤᱱᱟᱹᱜ ᱛᱮᱜᱮ᱾ ᱛᱚ ᱩᱱᱤ ᱦᱚᱦᱚ ᱟᱛᱮ ᱡᱚᱢᱤᱧ ᱮᱢᱟ ᱫᱮᱭᱟ ᱟᱨ ᱩᱱᱤ ᱥᱩᱡᱤ ᱡᱚᱢᱮ ᱪᱷᱩᱴᱟᱹᱣᱮᱱ ᱚᱠᱛᱚ ᱨᱮ ᱤᱧ ᱟᱨ ᱮᱴᱟᱜᱟᱜ ᱠᱚᱧ ᱠᱟᱹᱢᱤ ᱵᱟᱲᱟ ᱜᱚᱫ ᱠᱮᱭᱟ᱾ ᱤᱱᱟᱹ ᱯᱚᱨᱮᱛᱮ ᱵᱤᱴᱤᱧ ᱨᱮᱰᱤ ᱠᱮᱫᱮᱭᱟ ᱚᱝᱜᱚᱱᱵᱟᱲᱤ ᱪᱟᱞᱟᱜ ᱞᱟᱹᱜᱤᱫ ᱛᱮ᱾ ᱛᱚ ᱵᱟᱲᱟᱭ ᱜᱮᱭᱟ ᱯᱮ ᱠᱟᱹᱴᱤᱡ ᱠᱟᱹᱴᱤᱡ ᱯᱤᱴᱩ ᱯᱤᱴᱩ ᱩᱵ ᱢᱮᱱᱟᱜ ᱛᱟᱭᱟ, ᱤᱱᱟᱹ ᱠᱚᱜᱮ ᱥᱟᱵ ᱥᱚᱡᱷᱮ ᱦᱩᱭᱩᱜ ᱠᱟᱱᱟ ᱟᱨ ᱛᱩᱭᱩ ᱫᱮᱨᱮᱧ ᱞᱮᱠᱟ ᱵᱟᱨ ᱫᱷᱟᱨᱮ ᱵᱟᱨᱭᱟ ᱫᱮᱨᱮᱧ ᱵᱮᱱᱟᱣᱟᱭ ᱠᱟᱱᱟ᱾ ᱤᱱᱟᱹ ᱯᱚᱨᱮᱛᱮ ᱴᱤᱠᱞᱤ ᱠᱚ ᱠᱚᱡᱚᱞ ᱠᱚ ᱠᱟᱹᱴᱤᱡ ᱠᱟᱹᱴᱤᱡ ᱞᱟᱜᱟᱣ ᱜᱚᱫ ᱟᱭ ᱠᱷᱟᱱ ᱫᱚ ᱜᱤᱫᱽᱨᱟᱹ ᱦᱚᱸ ᱯᱷᱨᱮᱥ ᱮ ᱵᱩᱡᱷᱟᱹᱣᱟ, ᱱᱟᱹᱠᱤᱡ ᱧᱚᱜ ᱠᱟᱭ ᱠᱷᱟᱱ ᱫᱚ᱾ ᱟᱨ ᱮᱱᱮ ᱜᱮᱠᱚ ᱵᱮᱨᱮᱫ ᱠᱚᱜᱼᱟ ᱠᱚ ᱥᱮ, ᱩᱱᱟᱹᱜ ᱯᱷᱨᱮᱥ ᱵᱟᱠᱚ ᱵᱩᱡᱷᱟᱹᱣᱟ᱾ ᱛᱚ ᱤᱧᱤᱧ ᱥᱟᱯᱲᱟᱣ ᱵᱟᱲᱟ ᱠᱮᱫᱮ ᱛᱮ ᱟᱨ ᱢᱮᱛᱟ ᱫᱤᱭᱟᱹᱧ, "ᱫᱩ ᱟᱢ ᱫᱚ ᱟᱢ ᱵᱟᱵᱟ ᱥᱟᱞᱟᱜ ᱪᱟᱞᱟᱜ ᱢᱮ᱾" ᱛᱚ ᱵᱤᱴᱤ ᱪᱟᱞᱟᱣ ᱮᱱᱟ ᱟᱡ ᱵᱟᱵᱟ ᱥᱟᱞᱟᱜ᱾ ᱫᱩ ᱪᱟᱞᱟᱜ ᱢᱮ ᱫᱩ᱾ ᱤᱱᱟᱹ ᱯᱚᱨᱮᱛᱮ ᱵᱤᱴᱤ ᱪᱟᱞᱟᱣᱮᱱ ᱯᱚᱨᱮ ᱤᱧ ᱪᱷᱟᱛᱚ ᱠᱟᱹᱡ ᱤᱧ ᱪᱟᱞᱟᱣ ᱮᱱᱟ ᱦᱩᱲᱩ ᱛᱟᱥᱮ ᱠᱷᱟᱹᱛᱤᱨ᱾ ᱟᱨ ᱵᱤᱴᱤ ᱧᱮᱞᱮ ᱯᱮ, ᱩᱱᱤ ᱢᱟᱲᱟᱝ ᱨᱮᱜᱮ ᱫᱩᱲᱩᱵ ᱵᱟᱝ ᱥᱟᱱᱟᱭᱮ ᱠᱟᱱᱟ, ᱯᱟᱹᱪᱷᱞᱟᱹ ᱨᱮ᱾ ᱟᱡ ᱵᱟᱵᱟᱭ ᱢᱮᱛᱟᱭ ᱠᱟᱱᱟ, "ᱫᱮᱞᱟ ᱢᱟᱲᱟᱝ ᱨᱤᱧ ᱫᱩᱲᱩᱵ ᱢᱮᱭᱟ᱾" ᱟᱡ ᱮ ᱞᱟᱹᱭᱮᱫᱼᱟ, "ᱵᱟᱝ ᱜᱮ, ᱤᱧ ᱫᱚ ᱯᱟᱹᱪᱷᱞᱟᱹ ᱨᱮᱜᱮᱧ ᱫᱩᱲᱩᱵᱼᱟ᱾" ᱢᱟᱱᱮ ᱯᱩᱨᱟᱹ ᱡᱤᱫᱽᱫᱤᱭᱟ ᱜᱮᱭᱟ᱾ ᱟᱡ ᱡᱟᱦᱟᱸᱭ ᱞᱟᱹᱭᱟᱭ ᱢᱟᱱᱮ ᱟᱡ ᱚᱱᱟ ᱜᱮ ᱠᱷᱚᱡᱚᱜᱼᱟᱭ᱾ ᱛᱚ ᱟᱡ ᱵᱟᱵᱟ ᱵᱚᱲᱦᱮ ᱛᱮ ᱯᱟᱹᱪᱷᱞᱟᱹ ᱨᱮ ᱫᱩᱲᱩᱵ ᱦᱩᱭ ᱟᱫᱮᱭᱟ, ᱵᱟᱝᱠᱷᱟᱱ ᱢᱟ ᱵᱟᱭ ᱪᱟᱞᱟᱜ ᱠᱟᱱᱟᱭ᱾ ᱛᱚ ᱟᱡ ᱫᱟᱫᱩᱭ ᱨᱟᱠᱟᱵ ᱜᱚᱫ ᱠᱟᱫᱮᱭᱟ ᱥᱠᱩᱴᱤ ᱨᱮ, ᱟᱨ ᱪᱚᱯᱚᱞ ᱠᱟᱹᱡ ᱦᱟᱱᱛᱮ ᱱᱟᱛᱮ ᱞᱮᱱ ᱛᱟᱭ ᱛᱟᱦᱮᱸᱫ, ᱛᱚ ᱚᱱᱟ ᱪᱚᱯᱚᱞ ᱜᱮ ᱥᱚᱡᱷᱮ ᱧᱚᱜ ᱠᱮᱜᱼᱟᱭ ᱟᱡ ᱫᱟᱫᱩ ᱛᱟᱭ᱾ ᱟᱨ ᱪᱟᱞᱟᱣ ᱮᱱᱟᱠᱤᱱ ᱟᱹᱠᱤᱱ᱾ ᱛᱚ ᱩᱱᱠᱤᱱᱤᱧ ᱠᱚᱭᱚᱜ ᱜᱚᱫ ᱠᱟᱜ ᱠᱤᱱ ᱛᱮ ᱤᱧ ᱤᱧᱟᱹᱜ ᱠᱟᱹᱢᱤ ᱯᱩᱨᱟᱹᱧ ᱮᱦᱚᱵ ᱠᱮᱜᱼᱟ᱾ ᱚᱱᱮ ᱦᱚᱞᱟ ᱛᱤᱠᱤ ᱨᱟᱠᱟᱵ ᱞᱮᱫ ᱛᱟᱦᱮᱱᱤᱧ ᱡᱟᱦᱟᱸ ᱦᱩᱲᱩ ᱪᱷᱟᱛᱚ ᱨᱤᱧ ᱨᱟᱠᱟᱵ ᱠᱟᱛᱮᱧ ᱜᱟᱫᱟ ᱞᱮᱫ ᱛᱟᱦᱮᱱ, ᱚᱱᱟᱜᱮ ᱱᱤᱛᱚᱜ ᱛᱟᱥᱮ ᱦᱩᱭᱩᱜᱼᱟ᱾ ᱛᱚ ᱪᱚᱞᱚ ᱥᱴᱟᱨᱴ ᱞᱮᱜᱮ ᱵᱚᱱ, ᱟᱹᱠᱤᱱ ᱢᱟᱠᱤᱱ ᱪᱟᱞᱟᱣ ᱮᱱᱟ᱾ ᱥᱟᱱᱟᱢ ᱠᱚᱜᱮ ᱜᱩᱰ ᱢᱚᱨᱱᱤᱝ᱾ ᱟᱨ ᱱᱤᱛᱚᱜ ᱫᱚᱧ ᱦᱮᱡ ᱟᱠᱟᱱ ᱛᱟᱵᱚᱱᱟ ᱦᱩᱲᱩ ᱛᱟᱥᱮ᱾ ᱛᱚ ᱱᱤᱛᱚᱜ ᱜᱮ ᱵᱤᱴᱤ ᱟᱡ ᱵᱟᱵᱟ ᱵᱤᱴᱤ ᱤᱫᱤ ᱦᱚᱴᱚ ᱠᱟᱫᱮᱭᱟ, ᱢᱟᱲᱟᱝ ᱩᱱᱤ ᱜᱤᱧ ᱥᱟᱯᱲᱟᱣ ᱧᱚᱜ ᱠᱟᱫᱮᱭᱟ᱾ ᱛᱟᱨᱯᱚᱨᱮ ᱫᱚ ᱱᱟᱦᱟᱜ ᱪᱚᱞᱚ ᱛᱮᱦᱮᱧᱟᱜ ᱠᱟᱹᱢᱤ ᱵᱚᱱ ᱥᱴᱟᱨᱴ ᱞᱮ ᱛᱟᱵᱚᱱ ᱜᱮ᱾ ᱟᱨ ᱛᱮᱦᱮᱧ ᱢᱟ ᱱᱟᱦᱟᱜ ᱩᱢᱟᱹᱥ ᱠᱟᱱ ᱛᱟᱵᱚᱱᱟ, ᱚᱱᱟ ᱪᱤᱠᱟᱹ ᱛᱮᱦᱮᱧ ᱢᱟ ᱦᱮᱰᱮᱡ ᱛᱤᱠᱤ ᱵᱟᱹᱧ ᱦᱮᱰᱮᱡ ᱛᱤᱠᱤᱭᱮᱫᱼᱟ᱾ ᱛᱚ ᱛᱮᱦᱮᱧ ᱦᱚᱞᱟ ᱟᱹᱭᱩᱵ ᱡᱟᱦᱟᱸᱧ ᱦᱮᱰᱮᱡ ᱛᱤᱠᱤ ᱞᱮᱜᱼᱟ, ᱚᱱᱟᱜᱮ ᱱᱟᱦᱟᱜ ᱤᱧ ᱛᱟᱥᱮᱭᱮᱫ ᱛᱟᱵᱚᱱᱟ ᱛᱮᱦᱮᱧ ᱫᱚ᱾ ᱛᱚ ᱱᱚᱣᱟ ᱠᱚ ᱛᱟᱥᱮ ᱦᱩᱭ ᱵᱟᱲᱟ ᱠᱟᱛᱮ ᱞᱟᱛᱟᱨ ᱥᱮᱱ ᱪᱟᱞᱟᱣ ᱠᱟᱛᱮ ᱨᱩᱥᱟᱹᱭ ᱵᱟᱥᱟ ᱠᱚ ᱥᱴᱟᱨᱴ ᱦᱩᱭᱮᱱ ᱛᱟᱵᱚᱱᱟ᱾ ᱟᱨ ᱧᱮᱞ ᱫᱟᱲᱮᱭᱟᱜ ᱠᱟᱱᱟ ᱯᱮ, ᱛᱮᱦᱮᱧ ᱫᱚ ᱢᱟᱱᱮ ᱢᱤᱠᱥ ᱩᱛᱩ ᱠᱟᱜ ᱟᱹᱧ, ᱡᱚᱛᱚᱱᱟᱜ ᱫᱟᱹᱞ ᱠᱚ, ᱵᱮᱸᱜᱟᱲ ᱠᱚ, ᱮᱢᱟᱱ ᱛᱮᱢᱟᱱ ᱢᱮᱥᱟ ᱛᱮ, ᱟᱨ ᱢᱤᱫᱴᱟᱝ ᱟᱲᱟᱜ᱾ ᱠᱚ, ᱵᱟᱵᱟ ᱞᱟᱹᱜᱤᱫ ᱦᱚᱸ ᱱᱟᱥᱛᱟ ᱠᱚ, ᱨᱩᱴᱤ ᱠᱚ ᱵᱮᱱᱟᱣ ᱦᱩᱭ ᱵᱟᱲᱟ ᱜᱚᱫ ᱠᱮᱜᱼᱤᱧ᱾ ᱟᱨ ᱤᱱᱟᱹ ᱯᱚᱨᱮᱛᱮ ᱤᱧᱤᱧ ᱪᱟᱞᱟᱣᱮᱱᱟ ᱵᱤᱴᱤ ᱟᱡ ᱵᱟᱵᱟ ᱴᱷᱮᱱ ᱫᱚᱠᱟᱱ ᱥᱮᱱ, ᱚᱱᱛᱮ ᱨᱤᱧ ᱫᱩᱲᱩᱵ ᱞᱮᱱ ᱛᱟᱦᱮᱱ᱾ ᱟᱨ ᱦᱮᱡ ᱮᱱᱟᱭ ᱵᱤᱴᱤ, ᱚᱝᱜᱚᱱᱵᱟᱲᱤ ᱠᱷᱚᱱ ᱠᱚ ᱟᱹᱜᱩ ᱛᱚᱨᱟ ᱠᱮᱫᱮᱭᱟ ᱠᱚ᱾ ᱛᱚ ᱧᱮᱞᱮ ᱠᱟᱱᱟ ᱯᱮ ᱪᱮᱫ ᱞᱮᱠᱟ ᱠᱷᱟᱹᱞᱤ ᱛᱟᱲᱟᱢ ᱟᱠᱟᱫ ᱨᱟᱴ ᱯᱟᱴ᱾ ᱛᱚ ᱦᱮᱡ ᱮᱱ ᱯᱚᱨᱮ ᱛᱮᱦᱮᱧ ᱫᱚ ᱟᱨᱦᱚᱸ ᱪᱟᱞᱟᱜ ᱞᱟᱹᱜᱤᱫ ᱞᱮ ᱱᱟᱦᱟᱜ ᱵᱤᱴᱤᱭᱟᱜ ᱥᱠᱩᱞ᱾ ᱛᱚ ᱱᱤᱛᱚᱜ ᱦᱩᱭᱩᱜ ᱠᱟᱱ ᱛᱟᱵᱚᱱᱟ 9ᱴᱟ ᱞᱮᱠᱟ ᱟᱨ ᱵᱤᱴᱤ ᱦᱚᱸ ᱚᱝᱜᱚᱱᱵᱟᱲᱤ ᱠᱷᱚᱱ ᱫᱚ ᱨᱩᱣᱟᱹᱲ ᱦᱮᱡ ᱟᱠᱟᱱᱟ᱾ ᱟᱨ ᱱᱤᱛᱚᱜ ᱱᱚᱣᱟ ᱦᱩᱲᱩ ᱜᱮ ᱱᱟᱦᱟᱜ ᱤᱧ ᱛᱟᱥᱮ ᱨᱩᱣᱟᱹᱲᱟᱜᱼᱟ᱾ ᱪᱚᱸᱫᱟ ᱵᱟᱥᱟᱝ ᱠᱟᱹᱢᱤ ᱠᱚᱦᱚᱸ ᱪᱟᱵᱟ ᱵᱟᱲᱟ ᱟᱠᱟᱱ ᱛᱟᱵᱚᱱᱟ, ᱠᱷᱟᱹᱞᱤ ᱱᱚᱣᱟ ᱦᱩᱲᱩ ᱜᱮᱵᱚᱱ ᱦᱟᱹᱨ ᱞᱮᱠᱷᱟᱱ ᱟᱫᱚ ᱩᱢ ᱵᱟᱲᱟ ᱠᱚ ᱦᱩᱭᱩᱜᱼᱟ᱾ ᱟᱫᱚ ᱱᱤᱛᱚᱜ ᱫᱚ ᱫᱚᱥᱨᱟ ᱛᱟᱥᱮ ᱨᱩᱣᱟᱹᱲ ᱦᱩᱭᱩᱜᱼᱟ, ᱤᱱᱟᱹ 10ᱴᱟ ᱠᱚ ᱥᱮᱱ ᱱᱟᱦᱟᱜ ᱦᱟᱹᱨ ᱦᱩᱭᱩᱜᱼᱟ᱾ ᱛᱚ ᱛᱟᱥᱮ ᱧᱚᱜᱟᱜ ᱜᱮ ᱛᱟᱵᱚᱱᱟ᱾ ᱛᱚ ᱱᱚᱰᱮ ᱫᱚ ᱦᱩᱲᱩ ᱠᱚᱧ ᱛᱟᱥᱮ ᱨᱩᱣᱟᱹᱲᱟᱜ ᱠᱟᱱᱟ᱾ ᱟᱨ ᱢᱤᱫ ᱡᱮᱠᱷᱟ ᱨᱮ ᱢᱟᱱᱮ ᱢᱤᱫ ᱯᱟᱥᱴᱟ ᱜᱮ ᱛᱟᱦᱮᱱ ᱠᱷᱟᱱ ᱫᱚ ᱫᱩᱥᱨᱟ ᱵᱟᱢ ᱛᱟᱥᱮ ᱨᱩᱣᱟᱹᱲᱟᱜ ᱠᱷᱟᱱ ᱫᱚ ᱢᱤᱫ ᱯᱟᱥᱴᱟ ᱜᱮ ᱨᱚᱦᱚᱲᱚᱜᱼᱟ ᱟᱨ ᱞᱟᱛᱟᱨ ᱥᱮᱱ ᱫᱚ ᱚᱫᱟ ᱜᱮ ᱛᱟᱦᱮᱱᱟ᱾ ᱛᱚ ᱚᱱᱟ ᱠᱚ ᱪᱟᱵᱟ ᱵᱟᱲᱟ ᱠᱟᱛᱮ, ᱩᱢ ᱯᱟᱨᱪᱷᱟ ᱵᱟᱲᱟ ᱠᱟᱛᱮ, ᱡᱚᱢ ᱵᱟᱲᱟ ᱠᱟᱛᱮ ᱱᱚᱜᱼᱚᱭ ᱨᱮᱰᱤᱭᱮᱱᱟᱞᱮ ᱵᱤᱴᱤᱭᱟᱜ ᱥᱠᱩᱞ ᱪᱟᱞᱟᱜ ᱞᱟᱹᱜᱤᱫ ᱛᱮ᱾ ᱛᱚ ᱵᱤᱴᱤ ᱫᱚ ᱡᱟᱦᱟᱸ ᱥᱮᱱᱮᱢ ᱪᱟᱞᱟᱜ ᱟᱭ ᱠᱷᱟᱱ ᱫᱚ ᱢᱟᱱᱮ ᱪᱟᱞᱟᱜ ᱠᱷᱟᱱᱮᱢ ᱤᱫᱤᱭᱮ ᱠᱷᱟᱱᱮᱢ ᱟᱹᱰᱤ ᱨᱟᱹᱥᱠᱟᱹᱜᱼᱟᱭ, ᱟᱡ ᱛᱮᱜᱮ ᱡᱷᱚᱛᱚᱱᱟᱜ ᱮ ᱪᱤᱠᱟᱹᱭᱟ, ᱫᱚᱛᱚ ᱦᱚᱸ ᱫᱚᱛᱚ ᱟᱡ ᱛᱮᱜᱮ ᱦᱚᱨᱚᱜ ᱜᱚᱫᱚᱜᱼᱟᱭ᱾ ᱛᱚ ᱱᱚᱰᱮ ᱦᱚᱸ ᱧᱮᱞᱮᱯᱮ ᱥᱠᱩᱴᱤ ᱨᱮ ᱟᱡ ᱛᱮᱜᱮ ᱫᱮᱡᱚᱜ ᱠᱟᱱᱟᱭ, ᱢᱟᱱᱮ ᱫᱮᱡ ᱜᱮ ᱵᱟᱝ ᱯᱟᱲᱟᱣ ᱟᱢᱟ, ᱨᱟᱴ ᱯᱟᱴᱮ ᱫᱮᱡ ᱜᱚᱫᱚᱜᱼᱟᱭ ᱟᱹᱰᱤ ᱞᱚᱜᱚᱱ ᱞᱚᱜᱚᱱ᱾ ᱛᱚ ᱨᱮᱰᱤ ᱵᱟᱲᱟᱭᱮᱱ ᱛᱮᱞᱮ ᱟᱹᱠᱤᱱ ᱢᱟᱲᱟᱝ ᱨᱮᱠᱤᱱ ᱫᱩᱲᱩᱵ ᱮᱱᱟ᱾ ᱟᱫᱚ ᱤᱧ ᱵᱤᱴᱤ ᱦᱚᱦᱚᱣᱟᱹᱧ ᱠᱟᱱᱟ, "ᱞᱚᱜᱚᱱ ᱦᱤᱡᱩᱜ ᱢᱮ ᱫᱮᱞᱟ ᱵᱟᱹᱵᱩ᱾" ᱛᱚ ᱪᱟᱞᱟᱜ ᱠᱟᱱᱟᱞᱮ ᱱᱚᱜᱼᱚᱭ ᱛᱚᱨᱟ ᱟᱞᱮ ᱟᱹᱛᱩ ᱫᱤᱥᱚᱢ ᱨᱮᱱᱟᱜ ᱦᱚᱨ ᱵᱤᱨ ᱠᱚ ᱱᱤᱜᱼᱤ ᱱᱤᱝᱠᱟᱹ᱾ ᱛᱚ ᱱᱚᱰᱮ ᱠᱷᱚᱱ ᱩᱰᱩᱠ ᱠᱟᱛᱮ ᱱᱚᱜᱼᱚᱭ ᱛᱚᱨᱟ ᱱᱟᱦᱟᱜ ᱵᱤᱴᱤ ᱛᱟᱠᱚᱣᱟᱜ ᱥᱠᱩᱞ ᱫᱚᱞᱮ ᱥᱮᱴᱮᱨᱚᱜ ᱠᱟᱱᱟ᱾ ᱟᱨ ᱱᱚᱣᱟ ᱛᱟᱠᱚ ᱫᱚ ᱮᱱᱴᱨᱟᱱᱥ ᱠᱟᱱᱟ᱾ ᱛᱚ ᱪᱚᱞᱚ ᱵᱤᱴᱤᱭᱟᱜ ᱰᱨᱮᱥ ᱢᱟᱲᱟᱝ ᱵᱚᱱ ᱟᱹᱜᱩ ᱞᱮᱜᱮ, ᱛᱟᱨᱯᱚᱨᱮ ᱫᱚ ᱪᱟᱞᱟᱣ ᱦᱩᱭᱩᱜᱼᱟ ᱵᱟᱹᱫᱽ ᱥᱮᱱ᱾ ᱟᱨ ᱵᱟᱹᱫᱽ ᱥᱮᱱ ᱦᱮᱡ ᱟᱠᱟᱱᱟ ᱵᱚᱱ ᱡᱚᱛᱚ ᱦᱚᱲ, ᱧᱮᱞ ᱛᱚᱨᱟᱭᱟᱵᱚᱱ ᱵᱟᱹᱫᱽ ᱠᱚ ᱥᱮᱱ ᱦᱚᱸ᱾ ᱛᱚ ᱵᱤᱴᱤᱭᱟᱜ ᱰᱨᱮᱥ ᱠᱚ ᱦᱟᱛᱟᱣ ᱦᱩᱭ ᱵᱟᱲᱟ ᱠᱟᱛᱮ ᱱᱚᱛᱮ ᱵᱟᱹᱫᱽ ᱠᱚᱦᱚᱸ ᱞᱮ ᱧᱮᱞ ᱛᱚᱨᱟᱭᱮᱜᱼᱟ᱾ ᱟᱨ ᱱᱚᱜᱼᱚᱭ ᱛᱟᱵᱚᱱ ᱵᱟᱹᱫᱽ᱾ ᱱᱩᱭ ᱜᱤᱫᱽᱨᱟᱹ ᱧᱮᱞᱮ ᱯᱮ, ᱚᱲᱟᱜ ᱨᱮᱠᱷᱟᱱ ᱥᱤᱛᱩᱝ ᱨᱮᱦᱚᱸᱭ ᱫᱟᱹᱲ ᱟᱹᱪᱩᱨᱚᱜᱼᱟ, ᱟᱨ ᱡᱟᱦᱟᱸ ᱥᱮᱱ ᱤᱫᱤᱭᱮ ᱢᱮ ᱜᱟᱹᱰᱤ ᱨᱮ ᱫᱮᱡ ᱟᱠᱟᱱ ᱠᱷᱟᱱ ᱜᱮ ᱡᱟᱹᱯᱤᱫ ᱩᱰᱩᱠᱚᱜ ᱛᱟᱭᱟ᱾ ᱛᱚ ᱩᱱᱤ ᱫᱚᱭ ᱡᱟᱹᱯᱤᱫ ᱟᱠᱟᱱᱟᱭ᱾ ᱟᱨ ᱟᱹᱞᱤᱧ ᱫᱚ ᱱᱚᱣᱟ ᱫᱟᱨᱮ ᱵᱩᱴᱟᱹ ᱥᱮᱱ ᱞᱤᱧ ᱦᱮᱡ ᱟᱠᱟᱱᱟ᱾ ᱦᱟᱯᱮ, ᱥᱚᱠᱛᱚᱭ ᱥᱤᱛᱩᱝ ᱠᱟᱱᱟᱭ ᱜᱚᱴᱟ ᱜᱮ᱾ ᱟᱫᱚ ᱤᱱᱟᱹ ᱦᱤᱞᱳᱜ ᱥᱟᱨ ᱠᱚ ᱮᱢ ᱵᱟᱲᱟ ᱠᱟᱛᱮ ᱫᱟᱜ ᱠᱚ ᱵᱚᱱᱫ ᱦᱚᱴᱚ ᱦᱩᱭ ᱞᱮᱱ ᱛᱟᱦᱮᱱ ᱥᱮ, ᱟᱫᱚᱧ ᱞᱟᱹᱭᱮᱫᱼᱟ ᱯᱟᱞᱮᱱ ᱫᱟᱜ ᱠᱚ ᱵᱟᱭ ᱧᱟᱢᱮᱫ ᱠᱷᱟᱱ ᱫᱚ᱾ ᱱᱤᱭᱟᱹ ᱵᱟᱹᱫᱽ ᱨᱮ ᱟᱸᱡᱮᱫ ᱦᱤᱡᱩᱜ ᱠᱟᱱᱟ ᱱᱟᱥᱮ ᱱᱟᱥᱮ, ᱟᱫᱚ ᱪᱟᱞᱟᱣ ᱠᱟᱱᱟᱭ ᱵᱤᱴᱤ ᱟᱡ ᱵᱟᱵᱟ ᱫᱟᱜ ᱯᱷᱩᱲ ᱞᱟᱹᱜᱤᱫ ᱛᱮ᱾ ᱚᱱᱛᱮ ᱦᱟᱱᱟ ᱫᱷᱟᱨᱮ ᱨᱮ ᱱᱟᱦᱟᱜ ᱠᱮᱱᱮᱞ ᱢᱮᱱᱟᱜᱼᱟ, ᱚᱱᱛᱮ ᱪᱟᱞᱟᱣ ᱠᱟᱱᱟᱭ᱾ ᱟᱨ ᱟᱹᱞᱤᱧ ᱫᱚ ᱫᱟᱨᱮ ᱵᱩᱴᱟᱹ ᱨᱮᱞᱤᱧ ᱛᱤᱸᱜᱩ ᱟᱠᱟᱱᱟ, ᱥᱚᱠᱛᱚ ᱥᱤᱛᱩᱝ ᱠᱟᱱᱟ ᱥᱮ᱾ ᱛᱚ ᱵᱟᱹᱫᱽ ᱠᱚᱨᱮᱱᱟᱜ ᱦᱩᱲᱩ ᱠᱚ ᱧᱮᱞ ᱵᱟᱲᱟ ᱠᱟᱛᱮ ᱨᱩᱣᱟᱹᱲᱚᱜ ᱥᱚᱢᱚᱭ ᱵᱤᱴᱤ ᱛᱟᱠᱚ ᱚᱲᱟᱜ, ᱢᱟᱱᱮ ᱤᱨᱤᱞᱤᱧ ᱠᱩᱲᱤ ᱛᱟᱠᱚ ᱚᱲᱟᱜ ᱵᱚᱞᱚ ᱦᱩᱭᱱᱟ ᱟᱨ ᱱᱩᱭ ᱛᱟᱨᱟ ᱵᱷᱟᱹᱱᱡᱤ᱾ ᱛᱚ ᱵᱟᱱᱟ ᱦᱚᱲ ᱵᱤᱴᱤ ᱟᱨ ᱟᱹᱠᱤᱱ ᱟᱡ ᱫᱟᱹᱭ ᱛᱟᱹᱠᱤᱱ ᱢᱮᱥᱟ ᱠᱟᱛᱮ ᱪᱮᱫ ᱞᱮᱠᱟ ᱠᱤᱱ ᱠᱷᱮᱞ ᱠᱟᱱᱟ, ᱰᱟᱠᱛᱚᱨᱚᱜ ᱠᱟᱱᱟ ᱠᱤᱱ, ᱮᱱᱮᱡ ᱠᱟᱱᱟ ᱠᱤᱱ, ᱥᱮᱨᱮᱧ ᱠᱟᱱᱟ ᱠᱤᱱ᱾ ᱤᱱᱟᱹ ᱯᱚᱨᱮ ᱦᱮᱡ ᱠᱟᱛᱮ ᱚᱲᱟᱜ ᱨᱮ ᱠᱟᱹᱡ ᱵᱤᱴᱤ ᱰᱨᱮᱥ ᱤᱧ ᱦᱚᱨᱚᱜ ᱠᱮᱫᱮᱭᱟ, ᱥᱠᱩᱞ ᱰᱨᱮᱥ ᱦᱩᱭᱩᱜ ᱠᱟᱱ ᱛᱟᱭᱟ ᱥᱮ ᱵᱟᱝᱟ ᱢᱟᱯᱚ ᱡᱚᱠᱷᱟ ᱠᱚ᱾ ᱛᱚ ᱱᱚᱜᱼᱚᱭ ᱯᱮ ᱧᱮᱞ ᱫᱟᱲᱮᱭᱟᱭ ᱠᱟᱱᱟ, ᱦᱚᱨᱚᱜ ᱵᱟᱲᱟᱭᱮᱱᱟᱭ᱾ ᱟᱨ ᱦᱩᱰᱤᱧ ᱦᱩᱰᱤᱧ ᱜᱤᱫᱽᱨᱟᱹ ᱯᱩᱨᱟᱹᱭ ᱠᱩᱥᱤᱜ ᱠᱟᱱᱟᱭ ᱫᱚᱛᱚ ᱦᱚᱨᱚᱜ ᱟᱛᱮ᱾ ᱤᱱᱟᱹ ᱯᱚᱨᱮᱛᱮ ᱟᱡ ᱜᱚᱲᱚᱢ ᱦᱟᱲᱟᱢ ᱠᱚ ᱟᱨ ᱤᱧ ᱜᱚ ᱟᱨ ᱟᱡ ᱵᱟᱵᱟ ᱠᱚ ᱠᱟᱹᱡ ᱮ ᱜᱚᱰ ᱵᱟᱲᱟ ᱧᱚᱜᱟᱜ ᱞᱮᱭᱟ ᱱᱟᱣᱟ ᱰᱨᱮᱥ ᱦᱚᱨᱚᱜ ᱠᱷᱩᱥᱤᱛᱮ᱾ ᱛᱚ ᱧᱮᱞ ᱫᱟᱲᱮᱭᱟᱭ ᱠᱟᱱᱟ ᱯᱮ ᱟᱡᱟᱜ ᱠᱷᱩᱥᱤ᱾ ᱤᱱᱟᱹ ᱯᱚᱨᱮ ᱛᱤᱧ ᱥᱴᱟᱨᱴ ᱠᱮᱫ ᱛᱟᱵᱚᱱᱟ ᱚᱲᱟᱜ ᱨᱮᱱᱟᱜ ᱡᱚᱜ ᱡᱷᱟᱲ ᱠᱟᱹᱢᱤ ᱠᱚ ᱛᱟᱨᱟᱥᱤᱧ ᱵᱮᱲᱟ ᱨᱮᱱᱟᱜ᱾ ᱛᱚ ᱱᱚᱣᱟ ᱫᱚᱠᱟᱱ ᱚᱲᱟᱜ ᱠᱚᱨᱮ ᱠᱷᱚᱱ ᱜᱮ ᱢᱟᱲᱟᱝ ᱤᱧ ᱡᱚᱜ ᱩᱰᱩᱠ ᱠᱮᱜᱼᱟ, ᱤᱱᱟᱹ ᱯᱚᱨᱮ ᱫᱚ ᱦᱚᱞ ᱠᱚ ᱮᱢᱟᱱ ᱠᱚ᱾ ᱛᱚ ᱚᱱᱟ ᱠᱚ ᱡᱚᱜ ᱡᱷᱟᱲ ᱠᱚ ᱪᱟᱵᱟ ᱵᱟᱲᱟ ᱠᱟᱛᱮ ᱵᱟᱦᱨᱮ ᱨᱟᱪᱟ ᱠᱚᱦᱚᱸ ᱡᱚᱜ ᱡᱷᱟᱲ ᱵᱟᱲᱟ ᱦᱩᱭᱱᱟ᱾ ᱟᱨ ᱫᱤᱱᱟᱹᱢ ᱦᱤᱞᱳᱜᱟᱜ ᱠᱟᱹᱢᱤ ᱛᱟᱵᱚᱱ ᱢᱟ ᱱᱤᱭᱟᱹ ᱜᱮ ᱛᱟᱵᱚᱱ᱾ ᱤᱱᱟᱹ ᱯᱚᱨᱮ ᱛᱮ ᱦᱚᱯᱚᱱ ᱟᱭᱳ ᱦᱚᱲ ᱢᱤᱫᱴᱟᱝ ᱠᱚᱱᱴᱨᱳᱞ ᱧᱟᱢ ᱞᱮᱫ ᱛᱟᱦᱮᱱ ᱠᱚ ᱢᱟᱱᱰᱤᱭᱟ, ᱛᱚ ᱚᱱᱟᱜᱮ ᱟᱹᱜᱩ ᱦᱚᱴᱚ ᱟᱹᱫᱤᱧ ᱛᱟᱦᱮᱱ, ᱟᱫᱚ ᱚᱱᱟᱜᱤᱧ ᱯᱮᱥᱟᱣ ᱟᱫᱮᱭᱟ᱾ ᱛᱚ ᱦᱚᱞᱚᱝ ᱟᱨ ᱢᱟᱱᱰᱤᱭᱟ ᱵᱟᱨᱭᱟ ᱟᱹᱜᱩ ᱟᱹᱫᱤᱧ ᱛᱟᱦᱮᱱ, ᱵᱷᱤᱱᱟᱹ ᱵᱷᱤᱱᱟᱹ ᱪᱩᱱᱟ ᱟᱨ ᱢᱟᱱᱰᱤᱭᱟ, ᱛᱚ ᱚᱱᱟᱜᱮ ᱯᱮᱥᱟᱣ ᱵᱟᱲᱟ ᱠᱮᱜᱼᱤᱧ᱾ ᱤᱱᱟᱹ ᱯᱚᱨᱮ ᱛᱮ ᱤᱧ ᱪᱟᱞᱟᱧ ᱫᱩᱲᱩᱵ ᱮᱱᱟ᱾ ᱛᱚ ᱵᱤᱴᱤ ᱢᱤᱫᱴᱟᱝ ᱜᱤᱫᱽᱨᱟᱹ ᱠᱟᱱᱟᱭ ᱱᱚᱝᱠᱟᱱᱤᱡ, ᱟᱢ ᱡᱟᱦᱟᱸᱢ ᱠᱟᱹᱢᱤᱭᱟ ᱢᱟᱱᱮ ᱟᱡ ᱦᱚᱸ ᱚᱱᱟᱜᱮ ᱠᱟᱹᱢᱤᱭᱟᱭ᱾ ᱛᱚ ᱧᱮᱞ ᱫᱟᱲᱮᱭᱟᱜ ᱠᱟᱱᱟ ᱯᱮ ᱢᱟᱱᱰᱤᱭᱟ ᱟᱨ ᱦᱚᱞᱚᱝ ᱨᱮᱱᱟᱜ ᱤᱭᱟᱹ ᱪᱮᱫ ᱞᱮᱠᱟ᱾ ᱛᱚ ᱵᱤᱴᱤ ᱦᱚᱸᱭ ᱪᱷᱩᱴᱟᱹᱣ ᱜᱚᱫ ᱮᱱᱟ ᱪᱟᱞᱟ, ᱤᱧᱤᱧ ᱢᱮᱛᱟᱭ ᱠᱟᱱᱟ ᱟᱞᱚᱢ ᱪᱟᱞᱟᱭᱟ, ᱛᱚ ᱞᱟᱹᱭᱮᱫᱼᱟᱭ ᱵᱟᱝ ᱜᱮ ᱤᱧ ᱪᱟᱞᱟᱭ ᱜᱤᱭᱟᱹᱧ᱾ ᱛᱚ ᱪᱚᱞᱚ ᱧᱮᱞ ᱞᱮᱜᱮ ᱵᱚᱱ ᱱᱩᱭ ᱜᱤᱫᱽᱨᱟᱹ ᱪᱮᱫ ᱮ ᱪᱤᱠᱟᱹᱭᱮᱫᱼᱟ ᱤᱧ ᱥᱟᱞᱟᱜ᱾ ᱯᱩᱨᱟᱹ ᱟᱡ ᱜᱮ ᱨᱩᱜᱩᱜ ᱠᱟᱱᱟᱭ ᱨᱩᱢᱩᱜᱤᱡ ᱞᱮᱠᱟ, ᱟᱨ ᱪᱮᱫ ᱮ ᱪᱟᱞᱟᱭᱟ᱾ ᱛᱚ ᱦᱩᱰᱤᱧ ᱦᱩᱰᱤᱧ ᱨᱮᱦᱚᱸ ᱜᱤᱫᱽᱨᱟᱹ ᱫᱚ ᱯᱩᱨᱟᱹ ᱥᱮᱬᱟ ᱜᱤᱫᱽᱨᱟᱹ ᱞᱮᱠᱟ ᱜᱮ ᱠᱟᱹᱢᱤ ᱠᱟᱱᱟᱭ᱾ ᱤᱧ ᱡᱟᱦᱟᱸ ᱞᱮᱠᱟᱧ ᱠᱟᱹᱢᱤᱭᱟ ᱟᱡ ᱦᱚᱸ ᱚᱱᱟᱜᱮ ᱠᱚᱯᱤᱧᱟᱭ᱾ ᱛᱚ ᱢᱟᱱᱮ ᱟᱢᱟᱜ ᱮᱨᱟᱣᱩᱱᱰ ᱨᱮ ᱡᱟᱦᱟᱸ ᱛᱤᱱᱟᱹᱜ ᱱᱮᱜᱮᱴᱤᱵᱷᱤᱴᱤ ᱛᱟᱦᱮᱱ ᱨᱮᱦᱚᱸ ᱡᱩᱫᱤ ᱢᱤᱫᱴᱟᱝ ᱱᱚᱜᱼᱚᱭ ᱱᱚᱝᱠᱟᱱ ᱯᱚᱡᱤᱴᱤᱵᱷ ᱤᱭᱟᱹ ᱛᱟᱦᱮᱱᱟ ᱛᱚ ᱞᱟᱭᱤᱯᱷ ᱠᱷᱟᱸᱰᱟᱣ ᱞᱟᱹᱜᱤᱫ ᱛᱮ ᱟᱥᱟᱱᱚᱜᱼᱟ᱾ ᱟᱨ 100ᱴᱤ ᱱᱮᱜᱮᱴᱤᱵᱷ ᱠᱷᱚᱱᱟᱜ ᱦᱚᱸ ᱱᱩᱭᱟᱜ ᱱᱤᱱᱟᱹᱜ ᱯᱚᱡᱤᱴᱤᱵᱷᱤᱴᱤ ᱤᱧ ᱯᱩᱨᱟᱹ ᱢᱟᱱᱮ ᱯᱚᱡᱤᱴᱤᱵᱷ ᱟᱛᱮ ᱜᱮ ᱫᱚᱦᱚᱧᱟᱭ᱾ ᱛᱚ ᱵᱤᱴᱤ ᱤᱧ ᱥᱟᱞᱟᱜ ᱛᱟᱦᱮᱱ ᱠᱷᱟᱱ ᱫᱚ ᱟᱹᱰᱤ ᱨᱟᱹᱥᱠᱟᱹ ᱜᱤᱧ ᱵᱩᱡᱷᱟᱹᱣᱟ᱾ ᱢᱟᱱᱮ ᱟᱨ ᱢᱤᱢᱤᱫ ᱡᱚᱠᱷᱟ ᱫᱚ ᱮᱫᱽᱨᱮᱜ ᱜᱮᱭᱟᱢ ᱡᱟᱦᱟᱱᱟᱜ, ᱢᱟᱱᱮ ᱡᱩᱫᱤ ᱟᱢ ᱰᱤᱯᱨᱮᱥᱚᱱ ᱠᱚᱨᱮᱢ ᱛᱟᱦᱮᱱᱟ, ᱴᱮᱱᱥᱚᱱ ᱠᱚᱨᱮᱢ ᱛᱟᱦᱮᱱᱟ ᱟᱨ ᱜᱤᱫᱽᱨᱟᱹ ᱠᱚ ᱚᱡᱽ ᱠᱷᱟᱱ ᱫᱚ, ᱟᱨ ᱵᱟᱝᱠᱷᱟᱱ ᱫᱚ ᱚᱱᱠᱟ ᱫᱚ ᱪᱮᱫ ᱞᱮᱠᱟ ᱦᱚᱸ ᱵᱟᱭ ᱵᱩᱡᱷᱟᱹᱜᱼᱟ, ᱨᱟᱹᱥᱠᱟᱹ ᱜᱮ ᱵᱩᱡᱷᱟᱹᱜᱼᱟ ᱜᱤᱫᱽᱨᱟᱹ ᱥᱟᱶ ᱨᱮᱠᱚ ᱛᱟᱦᱮᱱ ᱠᱷᱟᱱ ᱫᱚ᱾ ᱟᱨ ᱩᱱᱠᱩ ᱠᱷᱟᱹᱛᱤᱨ ᱜᱮ ᱪᱮᱫ ᱟᱵᱚ ᱠᱟᱱᱟ ᱵᱚᱱ, ᱟᱨ ᱡᱟᱦᱟᱱᱟᱜ ᱜᱮᱵᱚᱱ ᱠᱚᱨᱟᱣᱮᱫᱼᱟ ᱵᱚᱱ ᱩᱱᱠᱩ ᱤᱫᱤᱭᱟᱛᱮ ᱜᱮ, ᱩᱱᱠᱩᱣᱟᱜ ᱯᱷᱤᱭᱩᱪᱟᱨ ᱪᱮᱫ ᱞᱮᱠᱟ ᱛᱮᱵᱚᱱ ᱥᱤᱠᱳᱨ ᱟᱵᱚᱱ ᱚᱱᱟ ᱠᱷᱟᱹᱛᱤᱨ ᱜᱮ᱾ ᱛᱚ ᱪᱚᱞᱚ ᱛᱮᱦᱮᱧ ᱵᱤᱴᱤ ᱟᱨ ᱤᱧ ᱯᱩᱨᱟᱹ ᱞᱤᱧ ᱪᱷᱩᱴᱟᱹᱣ ᱠᱟᱱᱟᱞᱤᱧ, ᱟᱨ ᱵᱤᱴᱤ ᱦᱚᱸ ᱯᱩᱨᱟᱹ ᱥᱮᱬᱟ ᱜᱤᱫᱽᱨᱟᱹ ᱞᱮᱠᱟ ᱜᱮ ᱱᱟᱦᱟᱜ ᱮ ᱠᱟᱹᱢᱤ ᱠᱟᱱᱟᱭ᱾ ᱛᱚ ᱤᱧ ᱢᱤᱢᱤᱫ ᱡᱚᱠᱷᱟ ᱟᱹᱰᱤ ᱫᱩᱠ ᱨᱤᱧ ᱛᱟᱦᱮᱱ ᱨᱮᱦᱚᱸ ᱵᱤᱴᱤ ᱧᱮᱞ ᱛᱮᱜᱮ ᱟᱹᱰᱤ ᱨᱟᱹᱥᱠᱟᱹ ᱜᱤᱧ ᱵᱩᱡᱷᱟᱹᱣᱟ᱾ ᱵᱟᱝ ᱵᱩᱡᱷᱟᱹᱣ ᱠᱟᱹᱱᱟᱹᱧ ᱥᱮ? ᱤᱧ ᱫᱚ ᱠᱟᱹᱴᱤᱡ ᱠᱟᱹᱴᱤᱡ ᱤᱫᱤ ᱠᱟᱹᱱᱟᱹᱧ᱾ ᱱᱮ᱾ ᱚᱱᱟ ᱪᱮᱫ ᱠᱟᱱᱟ? ᱱᱚᱣᱟ ᱫᱚ ᱦᱚᱞᱚᱝ ᱠᱟᱱᱟ, ᱦᱟᱱᱟ ᱫᱚ ᱢᱟᱱᱰᱤᱭᱟ ᱠᱟᱱ ᱛᱟᱦᱮᱸᱫ᱾ ᱱᱚᱣᱟ ᱫᱚ ᱦᱚᱞᱚᱝ᱾ ᱚᱱᱟ? ᱚᱱᱟ ᱫᱚ ᱢᱟᱱᱰᱤᱭᱟ ᱠᱟᱱᱟ᱾ ᱮᱱᱟᱝ ᱡᱟᱦᱟᱸ ᱞᱟᱝ ᱪᱟᱞᱟᱣ ᱠᱮᱫ, ᱚᱱᱟ ᱫᱚ ᱢᱟᱱᱰᱤᱭᱟ᱾ ᱟᱢᱮᱢ ᱢᱤᱞᱟᱹᱜ ᱠᱟᱱᱟ ᱥᱮ ᱭᱳ? ᱱᱚᱝᱠᱟ ᱫᱚ᱾ ᱟᱢ ᱫᱚᱢ ᱵᱟᱰᱟᱭ ᱜᱮᱭᱟ᱾ ᱟᱢ ᱫᱚ ᱡᱚᱛᱚᱱᱟᱜ ᱮᱢ ᱵᱟᱰᱟᱭ ᱜᱮᱭᱟ᱾ ᱛᱤᱧᱟ ᱵᱟᱭᱳ, ᱱᱚᱛᱮ ᱫᱚ ᱦᱤᱨᱤᱡᱚᱜ ᱠᱟᱱᱟ᱾ ᱚᱱᱟ ᱥᱟᱞᱟᱜ ᱫᱚ ᱟᱞᱚᱢ ᱞᱟᱜᱟᱣᱟ᱾ ᱦᱟᱯᱮ, ᱱᱚᱣᱟ ᱫᱚ ᱦᱟᱹᱞ ᱠᱟᱹᱱᱟᱹᱧ᱾ ᱳ, ᱦᱟᱹᱞ ᱠᱟᱱᱟ? ᱦᱮᱸ, ᱥᱟᱢᱴᱟᱣ ᱮᱱᱟ, ᱥᱟᱢᱴᱟᱣ ᱮᱱᱟ᱾ ᱱᱮ᱾ ᱛᱚ ᱱᱚᱣᱟ ᱠᱚ ᱪᱟᱵᱟ ᱵᱟᱲᱟ ᱦᱟᱛᱮ ᱰᱤᱱᱟᱨ ᱠᱚ ᱯᱨᱤᱯᱟᱨᱮᱥᱚᱱ ᱵᱟᱲᱟ ᱦᱩᱭᱱᱟ᱾ ᱟᱨ ᱡᱚᱢ ᱵᱟᱲᱟ ᱦᱟᱛᱮ ᱛᱮᱦᱮᱧ ᱫᱚ ᱯᱟᱲᱦᱟᱣ ᱫᱚ ᱚᱱᱠᱟ ᱵᱟᱭ ᱥᱟᱱᱟᱧ ᱠᱟᱱ ᱛᱟᱦᱮᱸᱫ, ᱛᱚ ᱠᱟᱹᱡ ᱢᱳᱵᱟᱭᱤᱞ ᱜᱮ ᱪᱟᱹᱞᱩ ᱟᱛᱮᱧ ᱡᱟᱹᱯᱤᱫ ᱠᱮᱜᱼᱟ᱾